तो 1 डिसमिल जमीन में आप एक चरण को पूजते हैं, आप एक पदचिन्ह को पूजते हैं, हम तो पूरा पहाड़ को पूजते हैं। और हम आपसे पूछना चाहते हैं, ये पहाड़ पहले बना या मंदिर पहले बना? निश्चित रूप से ᱱᱚᱣᱟ ᱫᱤᱥᱚᱢ ᱨᱮ ᱵᱤᱨ ᱵᱩᱨᱩ ᱯᱟᱹᱦᱤᱞ ᱵᱮᱱᱟᱣ ᱟᱠᱟᱱᱟ, ᱢᱚᱱᱫᱤᱨ ᱢᱚᱥᱡᱤᱫ ᱱᱚᱣᱟ ᱠᱚᱫᱚ ᱵᱟᱫ ᱨᱮ ᱵᱮᱱᱟᱣ ᱟᱠᱟᱱᱟ᱾ ᱢᱟᱱᱚᱛᱟᱱ ᱵᱟᱭᱡᱩ ᱢᱩᱨᱢᱩ, ᱟᱵᱚᱨᱮᱱ ᱠᱚᱲᱟ ᱠᱚ ᱟᱨ ᱯᱟᱨᱜᱟᱱᱟ ᱵᱟᱵᱟ ᱟᱹᱭᱩᱨ ᱠᱟᱛᱮ ᱞᱮ ᱟᱹᱜᱩᱭᱮᱭᱟ᱾ ᱫᱮᱥ ᱯᱟᱨᱜᱟᱱᱟ ᱵᱟᱵᱟ ᱫᱷᱟᱲ ᱫᱤᱥᱚᱢ ᱵᱟᱭᱡᱩ ᱢᱩᱨᱢᱩ ᱛᱤᱠᱤᱱ ᱠᱤᱱ ᱥᱮᱴᱮᱨ ᱮᱱᱟ᱾ ᱟᱫᱚ ᱡᱩᱣᱟᱹᱱ ᱠᱚᱲᱟ ᱠᱚ ᱴᱷᱮᱱ ᱱᱮᱦᱚᱨ ᱢᱮᱱᱟᱜᱼᱟ, ᱞᱚᱜᱚᱱ ᱛᱮ ᱞᱚᱜᱚᱱ ᱩᱱᱤ ᱫᱟᱨᱟᱢ ᱠᱟᱛᱮ ᱵᱚᱱ ᱟᱹᱜᱩᱭᱮᱭᱟ᱾ ᱟᱵᱚ ᱛᱟᱞᱟᱨᱮ ᱢᱟᱹᱱ ᱵᱟᱭᱡᱩ ᱢᱩᱨᱢᱩ ᱫᱮᱥ ᱯᱟᱨᱜᱟᱱᱟ ᱵᱟᱵᱟ ᱫᱷᱟᱲ ᱫᱤᱥᱚᱢ ᱠᱤᱱ ᱥᱮᱴᱮᱨ ᱮᱱᱟ᱾ ᱟᱨ ᱩᱱᱠᱤᱱ ᱞᱚᱜᱚᱱ ᱢᱟᱹᱪᱤ ᱛᱮ ᱥᱟᱢᱟᱝ ᱠᱤᱱ को प्रभावित करते हैं। राज्य के ब्यूरोक्रेट्स, राज्य के नौकरशाह ऐसी कानून व्यवस्था लाते हैं जिससे हमारे आम आवाम, हमारे हक हकूक पर हमेशा डाका डाला जाता है। आपको इसलिए सचेत होना होगा। नीति कोई और बनाता है, नेता हमारे लोग बदनाम होते हैं। हमें इस बात को भी समझना होगा कि हमारे साथ विकास के नाम पर किस तरह से विस्थापन हुआ है। ᱡᱟᱵ ᱡᱟᱵ ᱵᱤᱠᱟᱥ ᱦᱩᱭ ᱟᱠᱟᱱᱟ ᱱᱚᱰᱮ, ᱟᱵᱚᱣᱟᱜ ᱵᱤᱱᱟᱥ ᱦᱩᱭ ᱟᱠᱟᱱᱟ, ᱟᱵᱚᱣᱟᱜ ᱩᱯᱨᱩᱢ ᱠᱚ ᱟᱫ ᱟᱠᱟᱜᱼᱟ, ᱟᱵᱚ ᱠᱚ ᱞᱟᱜᱟᱣ ᱟᱠᱟᱫ ᱵᱚᱱᱟ᱾ ᱢᱮᱱᱠᱷᱟᱱ ᱟᱯᱮ ᱱᱚᱣᱟ ᱵᱟᱲᱟᱭ ᱦᱩᱭᱩᱜ ᱛᱟᱵᱚᱱᱟ, ᱡᱟᱦᱟᱸ ᱛᱮᱦᱮᱧ ᱰᱤᱵᱤᱥᱤ ᱞᱟᱹᱜᱤᱫ ᱱᱩᱱ ᱢᱟᱨᱟᱝ ᱫᱷᱚᱨᱚᱢ ᱜᱟᱲ ᱦᱟᱹᱛᱤᱭᱟᱹᱣ ᱠᱚ ᱢᱮᱱᱮᱜᱼᱟ, ᱱᱚᱣᱟ ᱰᱤᱵᱤᱥᱤ ᱫᱚ ᱛᱮᱦᱮᱧ ᱠᱷᱚᱱ ᱫᱚ ᱡᱷᱟᱲᱠᱷᱚᱸᱰ ᱨᱮ ᱵᱟᱭ ᱠᱟᱹᱢᱤᱭᱮᱜᱼᱟ᱾ ᱫᱮᱥ ᱟᱡᱟᱫ ᱛᱚᱨᱟ ᱠᱷᱚᱱ ᱜᱮ 1948 ᱨᱮ ᱱᱚᱰᱮ ᱰᱤᱵᱤᱥᱤ ᱥᱛᱷᱟᱯᱤᱛ ᱮᱱᱟ᱾ ᱟᱨ ᱱᱤᱛ ᱦᱚᱸ ᱟᱴ ᱜᱚᱴᱮᱡ ᱯᱨᱚᱡᱮᱠᱴ ᱪᱟᱞᱟᱜ ᱠᱟᱱᱟ᱾ ᱱᱚᱣᱟ ᱫᱤᱥᱚᱢ ᱢᱟᱨᱥᱟᱞ ᱞᱟᱹᱜᱤᱫ, ᱢᱮᱱᱠᱷᱟᱱ ᱦᱟᱹᱠᱤᱠᱟᱛ ᱫᱚ ᱱᱚᱣᱟ ᱠᱟᱱᱟ, ᱡᱟᱦᱟᱸ ᱵᱤᱡᱽᱞᱤ ᱱᱚᱰᱮ ᱯᱟᱭᱫᱟ ᱠᱟᱱᱟ, ᱚᱱᱟ ᱡᱷᱟᱲᱠᱷᱚᱸᱰ ᱫᱤᱥᱚᱢ ᱪᱷᱟᱰᱟ ᱠᱟᱛᱮ ᱮᱴᱟᱜ ᱫᱤᱥᱚᱢ ᱨᱮᱱ ᱦᱚᱲ ᱚᱱᱟ ᱨᱮᱱᱟᱜ ᱥᱩᱠ ᱥᱩᱵᱤᱫᱷᱟ ᱠᱚ ᱩᱴᱷᱟᱹᱣᱮᱜᱼᱟ᱾ ᱟᱨ ᱱᱤᱛ ᱦᱚᱸ ᱟᱵᱚᱨᱮᱱ ᱟᱹᱫᱤᱢ ᱠᱚ ᱦᱚᱲ ᱫᱚ ᱧᱩᱛ ᱠᱟᱲᱟᱝ ᱨᱮᱜᱮ ᱢᱮᱱᱟᱜ ᱠᱚᱣᱟ᱾ ᱟᱫᱚ ᱤᱧ ᱢᱮᱱ ᱥᱟᱱᱟᱧ ᱠᱟᱱᱟ, ᱩᱱᱟᱹᱜ ᱯᱨᱚᱡᱮᱠᱴ ᱵᱮᱱᱟᱣ ᱠᱟᱛᱮ ᱵᱟᱣᱡᱩᱫ ᱦᱚᱸ ᱡᱩᱫᱤ ᱟᱞᱮᱨᱮᱱ ᱦᱚᱲ ᱡᱩᱫᱤ ᱧᱩᱛ ᱨᱮ ᱢᱮᱱᱟᱜ ᱠᱚᱣᱟ, ᱨᱮᱸᱜᱮᱡ ᱱᱟᱪᱟᱨ ᱨᱮ ᱢᱮᱱᱟᱜ ᱠᱚᱣᱟ, ᱛᱚ ᱛᱮᱦᱮᱧ ᱱᱚᱣᱟ ᱯᱨᱚᱡᱮᱠᱴ ᱨᱮᱱᱟᱜ ᱪᱮᱫ ᱡᱚᱨᱩᱨᱟᱛ ᱢᱮᱱᱟᱜᱼᱟ? ᱱᱤᱥᱪᱤᱛ ᱜᱮᱭᱟ ᱱᱚᱣᱟ ᱯᱨᱚᱡᱮᱠᱴ ᱟᱵᱚᱣᱟᱜ ᱦᱤᱛ ᱨᱮ ᱵᱟᱹᱱᱩᱜᱼᱟ᱾ ᱟᱨ ᱱᱚᱣᱟ ᱯᱨᱚᱡᱮᱠᱴ ᱢᱟᱫᱽᱫᱷᱚᱢ ᱛᱮ ᱟᱵᱚᱣᱟᱜ ᱡᱟᱦᱟᱸ ᱫᱷᱚᱨᱚᱢ ᱨᱮᱭᱟᱜ ᱩᱯᱨᱩᱢ ᱢᱮᱱᱟᱜᱼᱟ, ᱚᱱᱟ ᱢᱮᱴᱟᱣ ᱨᱮᱭᱟᱜ ᱟᱹᱰᱤ ᱢᱟᱨᱟᱝ ᱥᱟᱡᱤᱥ ᱠᱟᱱᱟ᱾ ᱟᱵᱚ ᱜᱚᱨᱚᱵᱽ ᱦᱩᱭᱩᱜ ᱪᱟᱹᱦᱤ, ᱱᱚᱣᱟ ᱫᱷᱚᱨᱚᱢ ᱜᱟᱲ ᱪᱟᱹᱴᱟᱹᱱᱤ ᱨᱮᱜᱮ ᱫᱩᱲᱩᱵ ᱠᱟᱛᱮ ᱦᱟᱡᱟᱨᱚ ᱦᱟᱡᱟᱨ ᱥᱟᱞ ᱞᱟᱦᱟᱨᱮ ᱟᱵᱚᱨᱮᱱ ᱞᱩᱜᱩ ᱵᱟᱵᱟᱣᱟᱜ ᱟᱹᱭᱩᱨ ᱨᱮ ᱫᱤᱥᱚᱢ ᱨᱮᱱ ᱢᱩᱱᱤᱢ ᱠᱚ 12 ᱵᱚᱪᱷᱚᱨ ᱠᱚ ᱵᱤᱪᱟᱹᱨ ᱞᱮᱜᱼᱟ ᱟᱨ ᱥᱚᱝᱵᱤᱫᱷᱟᱱ ᱠᱚ ᱵᱮᱱᱟᱣ ᱞᱮᱜᱼᱟ᱾ ᱟᱨ ᱚᱱᱟ ᱥᱚᱝᱵᱤᱫᱷᱟᱱ ᱨᱮᱱᱟᱜ ᱠᱳᱭ ᱡᱳᱲ ᱵᱟᱹᱱᱩᱜᱼᱟ, ᱠᱳᱭ ᱛᱚᱲ ᱵᱟᱹᱱᱩᱜᱼᱟ, ᱠᱳᱭ ᱢᱤᱥᱟᱞ ᱵᱟᱹᱱᱩᱜᱼᱟ᱾ ᱚᱱᱠᱟᱱᱟᱜ ᱛᱮᱦᱮᱧ ᱫᱷᱟᱹᱨᱤᱡ ᱛᱮ ᱜᱚᱴᱟ ᱫᱩᱱᱤᱭᱟᱹ ᱨᱮ ᱱᱚᱝᱠᱟᱱᱟᱜ ᱥᱚᱝᱵᱤᱫᱷᱟᱱ, ᱱᱚᱝᱠᱟᱱᱟᱜ ᱨᱟᱭ ᱟᱹᱨᱤ ᱵᱟᱝ ᱠᱚ ᱵᱮᱱᱟᱣ ᱫᱟᱲᱮ ᱠᱟᱣᱫᱟ᱾ ᱟᱯᱮ ᱯᱮ ᱵᱟᱲᱟᱭᱟ, ᱵᱷᱟᱨᱚᱛ ᱨᱮᱱᱟᱜ ᱥᱚᱝᱵᱤᱫᱷᱟᱱ ᱦᱚᱸ ᱵᱮᱱᱟᱣ ᱟᱠᱟᱱ ᱠᱷᱟᱱ 17 ᱜᱚᱴᱟᱝ ᱫᱮᱥ ᱠᱷᱚᱱ ᱥᱟᱱᱟᱢᱟᱜ ᱠᱟᱹᱱᱩᱱ ᱚᱱᱩᱪᱷᱮᱫ ᱟᱹᱜᱩ ᱠᱟᱛᱮ ᱱᱚᱰᱮ ᱥᱚᱝᱵᱤᱫᱷᱟᱱ ᱠᱚ ᱵᱮᱱᱟᱣ ᱟᱠᱟᱫ᱾ ᱢᱮᱱᱠᱷᱟᱱ ᱟᱵᱚᱨᱮᱱ ᱟᱹᱜᱤᱞ ᱦᱟᱯᱲᱟᱢ ᱠᱚ ᱱᱚᱣᱟ ᱫᱚᱨᱵᱟᱨ ᱪᱟᱹᱴᱟᱹᱱᱤ ᱨᱮ ᱫᱩᱲᱩᱵ ᱠᱟᱛᱮ ᱜᱮ 12 ᱵᱚᱪᱷᱚᱨ ᱛᱟᱯᱚᱥᱭᱟ ᱠᱟᱛᱮ ᱟᱵᱚ ᱥᱟᱶᱛᱟ ᱞᱟᱹᱜᱤᱫ, ᱟᱵᱚ ᱥᱚᱢᱟᱡᱽ ᱞᱟᱹᱜᱤᱫ ᱛᱟᱲᱟᱢ ᱦᱚᱨ ᱠᱚ ᱠᱮᱴᱮᱡ ᱟᱠᱟᱫ ᱥᱮ ᱠᱚ ᱵᱟᱧᱪᱟᱣ ᱫᱚᱦᱚ ᱟᱠᱟᱫ᱾ ᱟᱫᱚ ᱚᱱᱟᱛᱮ ᱱᱚᱣᱟ ᱛᱮᱦᱮᱧ ᱟᱵᱚ ᱢᱤᱢᱤᱫ ᱦᱚᱲᱟᱜ ᱡᱤᱢᱢᱮᱫᱟᱨᱤ ᱠᱟᱱᱟ, ᱵᱟᱝ ᱦᱟᱹᱴᱤᱧ ᱠᱟᱛᱮ, ᱵᱟᱝ ᱟᱨᱳᱯ ᱯᱨᱚᱛᱭᱟᱨᱳᱯ ᱠᱟᱛᱮ, ᱢᱤᱫ ᱢᱚᱱᱮᱛᱮ, ᱢᱤᱫ ᱰᱟᱦᱟᱨ ᱛᱮ ᱛᱟᱲᱟᱢ ᱠᱟᱛᱮ ᱞᱩᱜᱩ ᱵᱩᱨᱩ ᱵᱚᱱ ᱵᱟᱧᱪᱟᱣᱟ, ᱟᱯᱱᱟᱨᱟᱜ ᱦᱚᱠ ᱟᱹᱭᱫᱟᱹᱨᱤ ᱵᱚᱱ ᱵᱟᱧᱪᱟᱣᱟ᱾ ᱱᱤᱥᱪᱤᱛ ᱜᱮᱭᱟ, ᱟᱵᱚ ᱵᱚᱱ ᱵᱟᱲᱟᱭᱟ, ᱟᱢᱟᱜ ᱨᱚᱲ ᱟᱫ ᱞᱮᱱᱠᱷᱟᱱ, ᱟᱢᱟᱜ ᱚᱞ ᱟᱫ ᱞᱮᱱᱠᱷᱟᱱ ᱟᱨ ᱟᱢᱟᱜ ᱫᱷᱚᱨᱚᱢ ᱟᱫ ᱞᱮᱱᱠᱷᱟᱱ ᱟᱢ ᱫᱚ ᱱᱤᱥᱪᱤᱛ ᱜᱮᱢ ᱜᱩᱡᱩᱜ ᱜᱮᱭᱟ᱾ ᱟᱫᱚ ᱥᱟᱱᱛᱟᱲ ᱵᱚᱭᱦᱟ ᱠᱚ, ᱟᱯᱮ ᱱᱟᱜᱟᱢ ᱩᱭᱦᱟᱹᱨ ᱛᱟᱵᱚᱱ ᱯᱮ, ᱤᱛᱤᱦᱟᱥ ᱦᱚᱸ ᱛᱮᱦᱮᱧ ᱨᱮᱱ ᱯᱟᱹᱴᱷᱩᱣᱟᱹ ᱠᱚᱲᱟ ᱠᱚᱵᱚᱱ ᱯᱟᱲᱦᱟᱜ ᱠᱟᱱᱟ᱾ ᱵᱟᱵᱚᱨ ᱱᱟᱢᱟ ᱱᱚᱣᱟᱭ ᱢᱮᱱᱮᱜᱼᱟ, ᱢᱩᱜᱚᱞ ᱠᱟᱞ ᱨᱮ ᱵᱟᱵᱚᱨ ᱫᱚ ᱢᱩᱴᱷᱤ ᱦᱚᱲ ᱞᱮ ᱠᱟᱛᱮ ᱦᱮᱡ ᱞᱮᱱᱟ, ᱢᱮᱱᱠᱷᱟᱱ ᱡᱚᱵ ᱩᱱᱤ ᱟᱠᱨᱚᱢᱚᱱ ᱠᱮᱫᱟ, ᱩᱱ ᱨᱮᱜᱮ ᱮᱦᱥᱟᱥ ᱠᱮᱫᱟ, इस देश के लोग धर्म के नाम पर, जाति के नाम पर बंटे हुए हैं, इनको शोषण करना, इनको गुलाम करना आसान है। ᱢᱩᱴᱷᱤ ᱵᱷᱚᱨ ᱵᱟᱵᱚᱨ ᱦᱮᱡ ᱠᱟᱛᱮ ᱱᱚᱣᱟ ᱫᱤᱥᱚᱢ ᱨᱮ ᱢᱩᱜᱚᱞ ᱥᱚᱛᱛᱟ ᱠᱚ ᱥᱛᱷᱟᱯᱤᱛ ᱠᱮᱜᱼᱟ ᱟᱨ ᱫᱤᱥᱚᱢ ᱠᱚ ᱨᱟᱡᱽ ᱠᱮᱜᱼᱟ᱾ ᱚᱱᱟ ᱞᱮᱠᱟᱜᱮ ᱱᱟᱞᱚᱱᱫᱟ ᱵᱤᱥᱣᱚᱵᱤᱫᱽᱭᱟᱞᱚᱭ 17ᱣᱤᱸ ᱥᱚᱛᱟᱵᱫᱤ ᱨᱮ ᱵᱚᱠᱛᱤᱭᱟᱨ ᱠᱷᱤᱞᱡᱤ ᱦᱮᱡ ᱮᱱᱟ᱾ 100 ᱴᱤ ᱜᱟᱱ ᱦᱚᱸ ᱥᱮᱱᱟ ᱵᱟᱝ ᱠᱚ ᱛᱟᱦᱮᱸ ᱠᱟᱱ ᱛᱟᱭᱟ, ᱟᱨ ᱦᱟᱡᱟᱨ ᱦᱟᱡᱟᱨ ᱵᱷᱤᱠᱥᱩ ᱠᱚ ᱞᱟᱜᱟ ᱠᱟᱛᱮ ᱯᱟᱹᱴᱩᱵ ᱠᱮᱫ ᱠᱚᱣᱟ, ᱟᱨ ᱚᱸᱰᱮ ᱥᱮᱸᱜᱮᱞ ᱮ ᱡᱷᱩᱸᱰᱤᱭᱟᱫᱟ᱾ ᱱᱚᱣᱟ ᱫᱤᱥᱚᱢ ᱨᱮᱱᱟᱜ ᱞᱟᱜᱟᱢ ᱥᱟᱱᱟᱢ ᱞᱚ ᱛᱚᱨᱚᱡ ᱮᱱᱟ᱾ ᱟᱫᱚ ᱱᱚᱣᱟ ᱜᱮ ᱢᱮᱱ ᱥᱟᱱᱟᱧ ᱠᱟᱱᱟ, ᱟᱵᱚ ᱡᱩᱫᱤ ᱛᱮᱦᱮᱧ ᱡᱟᱦᱟᱱᱟᱜ ᱟᱱᱟᱴ ᱦᱤᱡᱩᱜ ᱠᱟᱱᱟ, ᱡᱟᱦᱟᱸ ᱞᱮᱠᱟᱱᱟᱜ ᱥᱚᱢᱟᱡᱽ ᱵᱤᱨᱳᱫᱷᱤ ᱱᱤᱨᱱᱚᱭ ᱦᱤᱡᱩᱜ ᱠᱟᱱᱟ, ᱟᱹᱫᱤᱵᱟᱹᱥᱤ ᱵᱤᱨᱳᱫᱷᱤ ᱱᱤᱨᱱᱚᱭ ᱦᱤᱡᱩᱜ ᱠᱟᱱᱟ, ᱡᱩᱫᱤ ᱟᱵᱚ ᱡᱟᱹᱯᱤᱫ ᱛᱷᱤᱨ ᱵᱚᱱ ᱛᱟᱦᱮᱱᱟ, ᱱᱤᱥᱪᱤᱛ ᱜᱮ ᱟᱵᱚ ᱠᱚ ᱞᱟᱜᱟ ᱵᱚᱱᱟ, ᱱᱤᱥᱪᱤᱛ ᱜᱮ ᱟᱵᱚ ᱠᱚ ᱮᱲᱮ ᱵᱚᱱᱟ᱾ ᱟᱨᱦᱚᱸ ᱱᱚᱣᱟ ᱦᱚᱸ ᱩᱭᱦᱟᱹᱨ ᱨᱮᱱᱟᱜ ᱫᱤᱱ ᱠᱟᱱᱟ, ᱪᱟᱭ ᱪᱟᱢᱯᱟ, ᱵᱟᱫᱚᱞᱤ ᱜᱟᱲ, ᱠᱚᱭᱰᱟ ᱜᱟᱲ ᱵᱚᱱ ᱫᱟᱹᱲ ᱵᱟᱹᱜᱤᱭᱟᱫᱟ᱾ ᱥᱟᱱᱛᱟᱞ ᱵᱚᱭᱦᱟ, ᱱᱤᱛᱚᱜ ᱫᱚ ᱫᱟᱹᱲ ᱞᱟᱹᱜᱤᱫ ᱦᱚᱸ ᱡᱟᱭᱜᱟ ᱵᱟᱹᱱᱩᱜᱼᱟ᱾ ᱚᱠᱟᱛᱮᱢ ᱪᱟᱞᱟᱜᱼᱟ? ᱵᱤᱨ ᱵᱩᱨᱩ ᱜᱚᱴᱟ ᱠᱚ ᱮᱥᱮᱫ ᱠᱮᱜᱼᱟ᱾ ᱚᱛ ᱦᱟᱥᱟ ᱚᱠᱟ ᱨᱮᱦᱚᱸ ᱵᱟᱹᱱᱩᱜ ᱛᱟᱵᱚᱱᱟ᱾ ᱱᱤᱛᱚᱜ ᱫᱚ ᱢᱤᱫᱴᱮᱡ ᱜᱮᱭᱟ ᱨᱟᱥᱛᱟ, ᱛᱤᱸᱜᱩ ᱠᱟᱛᱮ ᱞᱟᱹᱲᱦᱟᱹᱭ ᱟᱨ ᱢᱮᱫ ᱠᱷᱚᱱ ᱢᱮᱫ ᱧᱟᱯᱟᱢ ᱠᱟᱛᱮ ᱠᱟᱛᱷᱟ ᱫᱚᱦᱚᱭ ᱨᱮᱱᱟᱜ ᱥᱚᱠᱛᱤ ᱦᱚᱨ ᱦᱚᱲ ᱨᱮ ᱛᱟᱦᱮᱱ ᱢᱟ᱾ ᱡᱮᱞᱮᱠᱟ ᱢᱟᱨᱟᱝ ᱵᱩᱨᱩ ᱨᱮ ᱡᱟᱦᱟᱸᱭ ᱜᱟᱛᱮ ᱞᱟᱦᱟᱭ ᱞᱟᱹᱭ ᱠᱮᱜᱼᱟ, ᱢᱟᱨᱟᱝ ᱵᱩᱨᱩ ᱨᱮᱦᱚᱸ ᱟᱹᱰᱤ ᱢᱟᱨᱟᱝ ᱟᱱᱟᱴ ᱦᱮᱡ ᱟᱠᱟᱱᱟ, ᱚᱱᱟ ᱦᱚᱸ ᱨᱮᱡ ᱵᱚᱱ ᱨᱮᱱᱟᱜ ᱯᱩᱨᱡᱳᱨ ᱠᱳᱥᱤᱥ ᱦᱩᱭ ᱟᱠᱟᱱᱟ᱾ ᱢᱮᱱᱠᱷᱟᱱ ᱟᱯᱮ ᱵᱟᱰᱟᱭ ᱞᱟᱹᱭ ᱥᱟᱱᱟᱧ ᱠᱟᱱᱟ, ᱢᱟᱨᱟᱝ ᱵᱩᱨᱩ ᱫᱚ ᱞᱤᱠᱷᱤᱛ ᱫᱟᱥᱛᱟᱵᱮᱡ ᱟᱵᱚ ᱴᱷᱮᱱ ᱢᱮᱱᱟᱜᱼᱟ, ᱠᱟᱥᱴᱚᱢᱟᱨᱤ ᱞᱚ ᱟᱵᱚ ᱨᱟᱭᱤᱴ ᱟᱵᱚ ᱯᱚᱠᱷ ᱨᱮ ᱢᱮᱱᱟᱜᱼᱟ, ᱥᱟᱝᱵᱤᱫᱷᱟᱱᱤᱠ ᱚᱫᱷᱤᱠᱟᱨ ᱢᱮᱱᱟᱜ ᱛᱟᱵᱚᱱᱟ ᱡᱮ ᱢᱟᱨᱟᱝ ᱵᱩᱨᱩ ᱫᱚ ᱥᱟᱱᱛᱟᱞ ᱠᱚᱣᱟᱜ ᱠᱟᱱᱟ᱾ ᱜᱟᱡᱮᱴ ᱨᱮ ᱥᱯᱚᱥᱴ ᱚᱞ ᱟᱠᱟᱱᱟ, ᱯᱟᱨᱚᱥᱱᱟᱛᱷ is the ᱢᱟᱨᱟᱝ ᱵᱩᱨᱩ᱾ ᱠᱟᱦᱱᱮ ᱠᱟ ᱢᱚᱛᱞᱚᱵ ᱫᱚ ᱯᱟᱨᱚᱥᱱᱟᱛᱷ ᱫᱚ ᱢᱟᱨᱟᱝ ᱵᱩᱨᱩ ᱠᱟᱱᱟ, ᱟᱨ ᱢᱟᱨᱟᱝ ᱵᱩᱨᱩ ᱫᱚ ᱥᱚᱢᱯᱩᱨᱱ ᱯᱩᱨᱟᱹ ᱵᱩᱨᱩ ᱜᱮ ᱟᱵᱚ ᱵᱚᱱ ᱵᱚᱸᱜᱟ ᱵᱩᱨᱩᱣᱟᱜ ᱠᱟᱱᱟ, ᱠᱳᱱᱳ ᱢᱤᱫᱴᱟᱝ ᱫᱷᱤᱨᱤ, ᱢᱤᱫᱴᱟᱝ ᱫᱟᱨᱮ ᱫᱚ ᱵᱟᱝ᱾ ᱟᱞᱯᱥᱚᱝᱠᱷᱭᱟᱠ ᱨᱮᱱ ᱟᱭᱳᱜᱽ ᱥᱚᱫᱚᱥᱥᱚ ᱦᱮᱡ ᱞᱮᱱᱟ, ᱚᱱᱟ ᱚᱠᱛᱚ ᱨᱮᱦᱚᱸ ᱤᱧ ᱩᱱᱤ ᱥᱚᱸᱜᱮ ᱢᱮᱱ ᱧᱟᱯᱟᱢ ᱠᱟᱛᱮ ᱠᱟᱛᱷᱟᱧ ᱫᱚᱦᱚ ᱞᱮᱫᱟ, आप तो 1 डिसमिल जमीन में आप एक चरण को पूजते हैं, आप एक पदचिन्ह को पूजते हैं, हम तो पूरा पहाड़ को पूजते हैं। और हम आपसे पूछना चाहते हैं, ये पहाड़ पहले बना या मंदिर पहले बना? ᱱᱤᱥᱪᱤᱛ ᱨᱩᱯ ᱛᱮ ᱱᱚᱣᱟ ᱫᱤᱥᱚᱢ ᱨᱮ ᱵᱤᱨ ᱵᱩᱨᱩ ᱯᱟᱹᱦᱤᱞ ᱵᱮᱱᱟᱣ ᱟᱠᱟᱱᱟ, ᱢᱚᱱᱫᱤᱨ ᱢᱚᱥᱡᱤᱫ ᱱᱚᱣᱟ ᱠᱚᱫᱚ ᱵᱟᱫ ᱨᱮ ᱵᱮᱱᱟᱣ ᱟᱠᱟᱱᱟ᱾ ᱢᱟᱨᱟᱝ ᱵᱩᱨᱩ ᱡᱩᱜᱽ ᱠᱷᱚᱱ ᱢᱮᱱᱟᱜᱼᱟ, ᱡᱩᱜᱽ ᱠᱷᱚᱱ ᱥᱟᱱᱛᱟᱞ ᱵᱚᱭᱦᱟ ᱟᱵᱚ ᱠᱚ ᱯᱩᱡᱟᱹ ᱟᱹᱜᱩ ᱟᱠᱟᱫ ᱛᱟᱵᱚᱱᱟ᱾ ᱟᱵᱚ ᱢᱟ ᱢᱤᱫ ᱠᱟᱹᱴᱤᱡ ᱢᱤᱫᱩᱜ ᱨᱮᱱᱟᱜ ᱫᱚᱨᱠᱟᱨ ᱢᱮᱱᱟᱜᱼᱟ᱾ ᱟᱫᱚ ᱤᱧ ᱱᱚᱰᱮ ᱠᱷᱚᱱ ᱟᱨᱫᱟᱥᱮᱫ ᱠᱟᱱᱟ, ᱟᱨᱦᱚᱸ ᱢᱟᱨᱟᱝ ᱵᱩᱨᱩ ᱥᱚᱝᱥᱛᱷᱟᱱ ᱟᱨ ᱢᱟᱹᱡᱷᱤ ᱯᱟᱨᱜᱟᱱᱟ ᱵᱮᱵᱚᱥᱛᱷᱟ ᱠᱷᱚᱱ 12 ᱛᱟᱹᱨᱤᱠᱷ, 12 ᱱᱚᱵᱷᱮᱢᱵᱚᱨ, ᱱᱚᱝᱠᱟ ᱜᱮ ᱨᱟᱸᱜᱟᱣ ᱨᱮᱞᱤ ᱢᱟᱨᱟᱝ ᱵᱩᱨᱩ ᱵᱟᱧᱪᱟᱣ ᱞᱟᱹᱜᱤᱫ ᱟᱭᱳᱡᱚᱱ ᱟᱠᱟᱱᱟ᱾ ᱫᱤᱥᱚᱢ ᱨᱮᱱ ᱥᱟᱱᱟᱢ ᱜᱟᱹᱠᱷᱩᱲᱤᱭᱟᱹ ᱠᱚ, ᱚᱞᱚᱜ ᱠᱚᱲᱟ ᱠᱚ, ᱥᱟᱶᱛᱟ ᱫᱚᱨᱚᱫᱤᱭᱟᱹ ᱠᱚ, ᱥᱚᱢᱟᱡᱽ ᱨᱮᱱ ᱜᱚᱨᱚᱡᱤᱭᱟᱹ ᱠᱚ, ᱟᱯᱮ ᱦᱚᱸ ᱡᱩᱢᱤᱫ ᱫᱟᱲᱮ ᱥᱟᱶᱛᱮ ᱢᱟᱨᱟᱝ ᱵᱩᱨᱩ ᱵᱟᱧᱪᱟᱣ ᱞᱟᱹᱜᱤᱫ ᱦᱚᱸ ᱟᱵᱚ ᱛᱮᱸᱜᱮ ᱠᱮᱴᱮᱡᱚᱜ ᱦᱩᱭᱩᱜ ᱛᱟᱵᱚᱱᱟ᱾ ᱟᱨ 12 ᱱᱚᱵᱷᱮᱢᱵᱚᱨ ᱨᱮ ᱵᱤᱥᱟᱞ ᱨᱮᱞᱤ ᱠᱮ ᱥᱟᱛᱷ ᱟᱵᱚ ᱥᱟᱸᱫᱮᱥ ᱵᱚᱱ ᱮᱢᱟᱣᱟᱭᱟ᱾ ᱟᱨ ᱱᱚᱣᱟ ᱢᱚᱧᱪ ᱠᱷᱚᱱ ᱤᱧ ᱥᱚᱨᱠᱟᱨ ᱴᱷᱮᱱ ᱱᱚᱣᱟ ᱜᱮ ᱢᱮᱱᱤᱧ ᱢᱮᱱᱮᱜᱼᱟ, ᱭᱟ ᱥᱚᱨᱠᱟᱨ, ᱫᱤᱥᱚᱢ ᱜᱩᱨᱩ ᱥᱤᱵᱩ ᱥᱚᱨᱮᱱ ᱟᱹᱰᱤ ᱥᱚᱢᱢᱟᱱᱤᱛ ᱦᱚᱲ ᱠᱟᱱᱟᱭ᱾ ᱩᱱᱤᱭᱟᱜ ᱟᱱᱫᱳᱞᱚᱱ ᱵᱷᱟᱨᱚᱛ ᱫᱮᱥ ᱨᱮ ᱩᱱᱤ ᱞᱮᱠᱟ ᱵᱟᱹᱱᱩᱜᱼᱟ᱾ ᱟᱹᱫᱤᱵᱟᱹᱥᱤ ᱨᱮᱱ ᱥᱟᱱᱟᱢ ᱠᱷᱚᱱ ᱢᱟᱨᱟᱝ ᱟᱨ ᱥᱟᱱᱟᱢ ᱠᱷᱚᱱ ᱢᱟᱱᱚᱛᱟᱱ ᱧᱩᱛᱩᱢ ᱫᱤᱥᱚᱢ ᱜᱩᱨᱩ ᱥᱤᱵᱩ ᱥᱚᱨᱮᱱᱟᱜ ᱠᱟᱱᱟ᱾ जल जंगल जमीन के इर्द गिर्द आपका आंदोलन रहा है। हम आज जो इस देश को चला रहे, इस राज्य को चलाने वाले युवा मुख्यमंत्री से आग्रह करना चाहते हैं, आप भी इन साजिशों को समझें और भ्रष्ट दलाल वैसे ब्यूरोक्रेट्स के चाल को समझें जो आपको बदनाम करना चाहता है। वैसे दलालों से आप सावधान हो जाइए जो आपको नुकसान करना चाहता है। सत्ता तो आएगा जाएगा, समाज बचेगा, आदिवासी बचेगा तो हम सभी बचेंगे, आप भी बचेंगे। सत्ता तो आज नहीं है, कल नहीं है, लेकिन समाज अगर बचा रहेगा तो ᱨᱟᱡᱽᱱᱤᱛᱤ ᱦᱚᱸ ᱵᱟᱧᱪᱟᱜᱼᱟ, ᱯᱟᱨᱴᱤ ᱦᱚᱸ ᱵᱟᱧᱪᱟᱜᱼᱟ᱾ ᱟᱯᱮ ᱞᱟᱹᱭ ᱥᱟᱱᱟᱧ ᱠᱟᱱᱟ, 1931 ᱨᱮ ᱡᱷᱟᱲᱠᱷᱚᱸᱰ ᱨᱮᱱᱟᱜ ᱟᱹᱫᱤᱵᱟᱹᱥᱤ ᱯᱨᱚᱛᱤᱥᱚᱛ 50% ᱛᱟᱦᱮᱸ ᱠᱟᱱᱟ᱾ ᱛᱮᱦᱮᱧᱟᱜ ᱫᱤᱱ ᱨᱮ 2011 ᱨᱮ ᱟᱵᱚ ᱢᱟᱛᱨᱚ 26% ᱵᱚᱱ ᱥᱟᱨᱮᱡ ᱟᱠᱟᱱᱟ᱾ 1970 ᱨᱮ ᱱᱚᱰᱮᱱᱟᱜ ᱞᱳᱠᱥᱚᱵᱷᱟ ᱥᱤᱴ 60 ᱴᱤ ᱛᱟᱦᱮᱸ ᱠᱟᱱᱟ, ᱛᱮᱦᱮᱧᱟᱜ ᱫᱤᱱ ᱨᱮ ᱯᱟᱸᱪ ᱴᱤ ᱥᱟᱨᱮᱡ ᱟᱠᱟᱱᱟ᱾ ᱱᱤᱥᱪᱤᱛ ᱨᱩᱯ ᱛᱮ ᱟᱱᱮ ᱣᱟᱞᱟ ᱥᱚᱢᱚᱭ ᱢᱮ ᱯᱚᱨᱤᱥᱤᱢᱚᱱ ᱦᱩᱭᱩᱜᱼᱟ, ᱟᱨ ᱟᱵᱚ ᱥᱚᱸᱜᱮ ᱡᱩᱫᱤ ᱚᱱᱠᱟᱱᱟᱜ ᱵᱮᱵᱚᱥᱛᱷᱟ ᱦᱩᱭ ᱞᱮᱱᱠᱷᱟᱱ ᱟᱵᱚᱣᱟᱜ ᱥᱤᱴ ᱦᱚᱸ ᱪᱟᱵᱟᱜ, ᱮᱢᱯᱤ ᱮᱢᱮᱞᱮ ᱵᱮᱱᱟᱣ ᱨᱮᱱᱟᱜ ᱥᱟᱯᱱᱟ ᱦᱚᱸ ᱪᱟᱵᱟᱜ ᱛᱟᱠᱚᱣᱟ᱾ ᱚᱱᱟᱛᱮ ᱟᱹᱰᱤ ᱥᱚᱪᱮᱛ ᱠᱟᱛᱮ ᱟᱜᱮ ᱛᱟᱲᱟᱢ ᱨᱮᱱᱟᱜ ᱡᱟᱹᱨᱩᱲ ᱢᱮᱱᱟᱜ ᱛᱟᱵᱚᱱᱟ᱾ ᱥᱟᱱᱟᱢ ᱠᱚ ᱡᱚᱦᱟᱨ᱾